ᱥᱟᱱᱟᱢ ᱠᱚᱜᱮ ᱥᱟᱹᱜᱩᱱ ᱫᱟᱨᱟᱢ᱾ ᱱᱚᱰᱮ ᱡᱟᱦᱟᱸ ᱯᱮ ᱧᱮᱞᱮᱫ ᱠᱟᱱᱟ, Master Answer Key, Subject Santali, Class 11 and 12, ᱡᱟᱦᱟᱸ ᱫᱚ 14 ᱥᱮᱯᱴᱮᱢᱵᱚᱨ ᱦᱩᱭ ᱥᱟᱹᱛ ᱟᱠᱟᱱ WBSSC ᱵᱤᱱᱤᱰ, ᱚᱱᱟ ᱨᱮᱱᱟᱜ ᱜᱮ ᱢᱤᱫᱴᱟᱝ ᱳᱭᱮᱵᱥᱟᱭᱤᱴ ᱠᱷᱚᱱ ᱡᱟᱦᱟᱸ ᱮᱱᱥᱟᱨ ᱠᱤ ᱠᱚ ᱮᱢ ᱟᱠᱟᱫᱟ᱾ ᱛᱚ ᱚᱱᱟ ᱮᱱᱥᱟᱨ ᱠᱤ ᱟᱯᱮ ᱚᱠᱟ ᱞᱮᱠᱟᱛᱮ ᱮᱱᱥᱟᱨ ᱯᱮ ᱢᱤᱞᱟᱹᱣᱟ, ᱚᱱᱟ ᱢᱤᱫᱴᱟᱝ ᱠᱟᱱᱟ, ᱡᱟᱦᱟᱸ ᱫᱚ ᱱᱚᱰᱮ ᱵᱟᱨᱭᱟ ᱠᱚ ᱮᱢ ᱟᱠᱟᱫᱟ, ᱵᱟᱨ ᱨᱚᱠᱚᱢ ᱵᱷᱟᱵᱛᱮ᱾ ᱱᱚᱣᱟ ᱢᱤᱫᱴᱟᱝ ᱮᱱᱥᱟᱨ ᱠᱤ ᱠᱟᱱᱟ, ᱥᱩᱫᱷᱩ ᱱᱚᱣᱟ ᱫᱚ ᱚᱠᱟᱴᱟᱜ ᱥᱤᱨᱤᱡᱽ, ᱠᱤᱱᱛᱩ ᱡᱮᱦᱮᱛᱩ ᱟᱵᱚ ᱵᱚᱱ ᱵᱟᱰᱟᱭᱟ ᱠᱚᱥᱪᱮᱱ ᱨᱮᱱᱟᱜ ᱥᱤᱨᱤᱡᱽ ᱠᱤᱱᱛᱩ ᱯᱩᱱᱭᱟ ᱛᱟᱦᱮᱸ ᱠᱟᱱᱟ, A B C D, ᱦᱮᱸᱥᱮ? ᱱᱚᱰᱮ ᱡᱟᱦᱟᱸ ᱠᱟᱱᱟ, ᱱᱚᱣᱟ ᱟᱵᱚ ᱡᱟᱦᱟᱸ ᱥᱤᱨᱤᱡᱽ ᱠᱟᱱᱟ, ᱠᱤᱱᱛᱩ ᱚᱠᱟᱴᱟᱜ ᱠᱟᱱᱟ, ᱠᱤᱱᱛᱩ ᱟᱹᱰᱤ ᱦᱚᱲ ᱜᱮ ᱠᱤᱱᱛᱩ ᱡᱟᱦᱟᱸ ᱫᱚ ᱴᱷᱤᱠ ᱴᱷᱟᱠ ᱵᱟᱯᱮ ᱢᱤᱞᱟᱹᱣ ᱫᱟᱲᱮᱭᱟᱜ ᱠᱟᱱᱟ᱾ ᱛᱚ ᱚᱱᱟ ᱢᱤᱞᱟᱹᱣ ᱜᱮ ᱱᱚᱰᱮ ᱠᱟᱛᱮᱧ ᱩᱫᱩᱜ ᱟᱯᱮᱭᱟ, ᱟᱨ ᱚᱱᱟ ᱞᱮᱠᱟᱛᱮ ᱟᱯᱮᱭᱟᱜ ᱡᱟᱦᱟᱸ ᱥᱟᱱᱛᱟᱞᱤ ᱯᱮᱯᱟᱨ, ᱚᱱᱟ ᱦᱚᱸᱧ ᱞᱟᱹᱭ ᱟᱯᱮᱭᱟ, ᱦᱮᱸᱥᱮ? ᱛᱚ ᱱᱚᱣᱟ ᱢᱤᱫᱴᱟᱝ ᱮᱱᱥᱟᱨ ᱥᱤᱴ ᱠᱚ ᱮᱢ ᱠᱟᱫᱟ, ᱟᱨ ᱢᱤᱫᱴᱟᱝ ᱡᱟᱦᱟᱸ ᱫᱚ ᱢᱮᱱᱟᱜ ᱟᱠᱟᱫᱟ, ᱚᱱᱟᱴᱟᱜ ᱫᱚ ᱱᱚᱜᱼᱚᱱᱴᱟᱜ ᱠᱟᱱᱟ᱾ ᱱᱚᱰᱮ ᱯᱮ ᱧᱮᱞ ᱫᱟᱲᱮᱭᱟᱜ ᱠᱟᱱᱟ, ᱡᱟᱦᱟᱸ ᱫᱚ ᱟᱭᱢᱟ ᱞᱮᱠᱟᱱᱟᱜ, ᱟᱭᱢᱟ ᱥᱮᱴ ᱜᱮ ᱢᱮᱱᱟᱜ ᱟᱠᱟᱫᱟ, ᱦᱮᱸᱥᱮ? ᱟᱫᱚ ᱚᱸᱰᱮ ᱠᱚᱛᱚᱠ ᱜᱩᱞᱳ ᱥᱟᱵᱡᱮᱠᱴ ᱢᱮᱱᱟᱜ ᱟᱠᱟᱫᱟ, ᱡᱟᱦᱟᱸ ᱠᱚ ᱱᱚᱰᱮ ᱥᱟᱵᱡᱮᱠᱴ ᱧᱮᱞ ᱛᱟᱵᱚᱱ ᱯᱮ, ᱡᱮ ᱛᱟᱦᱚᱞᱮ ᱯᱮ ᱵᱩᱡᱷᱟᱹᱣ ᱫᱟᱲᱮᱭᱟᱜᱼᱟ᱾ ᱱᱚᱰᱮ ᱡᱟᱦᱟᱸ anthropology, agriculture, agronomy, pol science, sociology, economics, Hindi, physics, Urdu. ᱛᱚ ᱩᱱᱠᱩ ᱞᱟᱹᱜᱤᱫ ᱡᱟᱦᱟᱸ ᱫᱚ ᱢᱟᱥᱴᱟᱨ ᱤᱭᱟᱹ ᱠᱟᱱᱟ, ᱥᱤᱨᱤᱭᱟᱞ ᱱᱟᱢᱵᱟᱨ, ᱟᱨ ᱱᱚᱰᱮ ᱡᱟᱦᱟᱸ ᱫᱚ ᱥᱤᱨᱤᱡᱽ ᱢᱮᱱᱟᱜ ᱟᱠᱟᱫᱟ ᱠᱚᱥᱪᱮᱱ ᱨᱮᱱᱟᱜ, A B C D, ᱢᱮᱱᱫᱚ ᱡᱷᱚᱛᱚ ᱥᱟᱵᱡᱮᱠᱴ ᱨᱮᱱᱟᱜ ᱜᱮ ᱡᱟᱦᱟᱸ ᱫᱚ ᱯᱩᱱᱭᱟ ᱠᱟᱛᱮ ᱠᱚᱥᱪᱮᱱ ᱥᱤᱨᱤᱡᱽ ᱥᱮ ᱵᱩᱠᱞᱮᱴ ᱡᱩᱫᱤ ᱵᱚᱱ ᱞᱟᱹᱭᱟ, ᱠᱚ ᱵᱮᱱᱟᱣ ᱞᱮᱫ ᱛᱟᱦᱮᱸ ᱠᱟᱱᱟ᱾ ᱱᱚᱣᱟ ᱠᱚ ᱥᱟᱶᱛᱮ ᱡᱟᱦᱟᱸ ᱫᱚ ᱯᱷᱟᱭᱱᱮᱞ ᱡᱟᱦᱟᱸ ᱮᱱᱥᱟᱨ ᱠᱤ ᱥᱟᱵᱡᱮᱠᱴ ᱣᱟᱭᱤᱡ ᱠᱚ ᱮᱢ ᱟᱠᱟᱫᱟ, ᱚᱱᱟ ᱞᱮᱠᱟᱛᱮ ᱠᱤᱱᱛᱩ ᱟᱯᱮ ᱢᱤᱞᱟᱹᱣ ᱦᱩᱭᱩᱜ ᱛᱟᱯᱮᱭᱟ᱾ ᱡᱟᱦᱟᱸ ᱫᱚ ᱦᱩᱭᱩᱜ ᱠᱟᱱᱟ, ᱡᱩᱫᱤᱧ ᱞᱟᱹᱭᱟ ᱱᱚᱰᱮ ᱢᱤᱫᱴᱟᱝ ᱟᱵᱚ ᱥᱟᱱᱛᱟᱲ ᱨᱮᱱᱟᱜ ᱤᱧ ᱩᱫᱩᱜ ᱟᱯᱮ ᱠᱟᱱᱟ, ᱚᱱᱟ ᱞᱮᱠᱟᱛᱮ ᱥᱟᱱᱛᱟᱲ ᱨᱮᱱ ᱥᱟᱱᱟᱢ ᱥᱟᱱᱛᱟᱲᱤ ᱡᱟᱦᱟᱸ ᱯᱮᱯᱟᱨ ᱯᱚᱨᱤᱠᱠᱷᱟ ᱯᱮ ᱮᱢ ᱞᱮᱫ ᱛᱟᱦᱮᱸ ᱠᱟᱱᱟ, ᱩᱱᱠᱩ ᱟᱯᱮ ᱚᱱᱟᱴᱟᱜ ᱯᱮ ᱢᱤᱞᱟᱹᱣ ᱫᱟᱲᱮᱭᱟᱜᱼᱟ᱾ ᱱᱚᱰᱮ ᱧᱮᱞ ᱛᱟᱵᱚᱱ ᱯᱮ, ᱟᱯᱮ ᱡᱩᱫᱤ ᱡᱟᱦᱟᱸᱭ ᱴᱷᱮᱱ A ᱵᱟ B ᱢᱮᱱᱟᱜ ᱟᱠᱟᱫᱟ ᱠᱚᱥᱪᱮᱱ ᱯᱮᱯᱟᱨ, ᱡᱩᱫᱤ B ᱵᱚᱱ ᱞᱟᱹᱭᱟ, ᱱᱚᱰᱮ B ᱨᱮᱱᱟᱜ ᱵᱟ A ᱨᱮᱱᱟᱜ ᱱᱚᱰᱮ ᱥᱟᱱᱟᱢᱟᱜ ᱜᱮ ᱠᱳᱰ ᱢᱮᱱᱟᱜ ᱟᱠᱟᱫᱟ᱾ ᱱᱚᱰᱮ ᱧᱮᱞ ᱯᱮ, 1 ᱠᱷᱚᱱᱟᱜ ᱡᱟᱦᱟᱸ ᱫᱚ 30ᱴᱤ ᱢᱮᱱᱟᱜ ᱟᱠᱟᱫᱟ, ᱟᱨ ᱱᱚᱰᱮ ᱡᱟᱦᱟᱸ 60ᱴᱤ ᱢᱮᱱᱟᱜ ᱟᱠᱟᱫᱟ ᱥᱤᱨᱤᱭᱟᱞ ᱱᱟᱢᱵᱟᱨ᱾ ᱛᱚ ᱱᱚᱣᱟ ᱠᱚᱫᱚ ᱦᱩᱭᱩᱜ ᱠᱟᱱᱟ ᱡᱟᱦᱟᱸ ᱠᱚᱥᱪᱮᱱ ᱨᱮᱱᱟᱜ ᱥᱤᱨᱤᱭᱟᱞ ᱱᱟᱢᱵᱟᱨ ᱵᱤᱵᱷᱤᱱᱱᱚ ᱥᱤᱨᱤᱡᱽ ᱨᱮ᱾ ᱮᱵᱚᱝ ᱚᱸᱰᱮ ᱚᱱᱟ ᱪᱟᱞᱟᱣ ᱠᱟᱛᱮ ᱡᱟᱦᱟᱸ ᱫᱚ ᱟᱯᱮ ᱧᱮᱞ ᱫᱟᱲᱮᱭᱟᱜᱼᱟ ᱯᱮ, ᱡᱟᱦᱟᱸ ᱫᱚ ᱦᱚᱸᱜᱼᱚ ᱱᱚᱝᱠᱟ ᱡᱩᱫᱤᱧ ᱩᱫᱩᱜ ᱟᱯᱮᱭᱟ, ᱮᱸᱰᱮᱠᱷᱟᱱ ᱯᱮ ᱵᱩᱡᱷᱟᱹᱣ ᱫᱟᱲᱮᱭᱟᱜᱼᱟ᱾ ᱱᱚᱰᱮ ᱡᱩᱫᱤ ᱵᱚᱱ ᱧᱮᱞᱟ ᱡᱮ ᱱᱚᱰᱮ ᱢᱤᱫᱴᱟᱝ ᱧᱮᱞ ᱫᱟᱲᱮᱭᱟᱜ ᱠᱟᱱᱟ ᱠᱚᱥᱪᱮᱱ ᱮᱱᱥᱟᱨ B ᱨᱮᱱᱟᱜ, ᱢᱮᱱᱫᱚ ᱥᱟᱱᱛᱟᱞᱤ ᱥᱟᱵᱡᱮᱠᱴ ᱨᱮᱱᱟᱜ ᱡᱟᱦᱟᱸ, ᱦᱮᱸ, B series ᱤᱧ ᱧᱮᱞᱮᱫ ᱠᱟᱱᱟ᱾ ᱛᱟᱦᱞᱮ B12 ᱱᱚᱰᱮ ᱠᱚ ᱞᱟᱹᱭᱮᱫ ᱠᱟᱱᱟ, ᱦᱮᱸ, B12, B12 ᱮᱱᱛᱚ ᱡᱩᱫᱤ ᱵᱚᱱ ᱧᱮᱞᱟ ᱠᱚᱥᱪᱮᱱ, ᱟᱨ ᱢᱤᱫᱴᱟᱝ ᱡᱟᱦᱟᱸ ᱮᱱᱥᱟᱨ ᱥᱤᱴ ᱠᱟᱱᱟ, ᱡᱩᱫᱤ ᱟᱵᱚ ᱵᱚᱱ ᱧᱮᱞᱟ ᱡᱮ ᱱᱚᱣᱟᱴᱟᱜ, ᱦᱮᱸ ᱥᱮ, ᱱᱚᱰᱮ B12, 12 ᱨᱮ ᱪᱮᱫ ᱢᱮᱱᱟᱜ ᱟᱠᱟᱫᱟ? 12 ᱨᱮᱱᱟᱜ ᱡᱟᱦᱟᱸ ᱥᱤᱨᱤᱭᱟᱞ ᱱᱟᱢᱵᱟᱨ, 12 ᱨᱮ ᱪᱮᱫ ᱠᱚ ᱮᱢ ᱠᱟᱫᱟ? C᱾ 12 ᱨᱮᱱᱟᱜ C ᱦᱩᱭᱩᱜ ᱠᱟᱱᱟ ᱥᱚᱴᱷᱤᱠ ᱞᱟᱹᱱᱟᱹᱭ ᱥᱮ ᱟᱠᱚᱣᱟᱜ ᱮᱱᱥᱟᱨ ᱠᱤ ᱞᱮᱠᱟᱛᱮ ᱡᱟᱦᱟᱸ ᱫᱚ ᱠᱟᱱᱟ᱾ ᱛᱟᱨᱯᱚᱨ ᱡᱟᱦᱟᱸᱭ ᱫᱚ ᱥᱟᱱᱛᱟᱞᱤ ᱯᱮᱯᱟᱨ ᱨᱮ ᱟᱯᱮ B series ᱯᱮ ᱧᱟᱢ ᱟᱠᱟᱫᱟ, ᱦᱮᱸ ᱥᱮ, B series ᱯᱮ ᱧᱟᱢ ᱟᱠᱟᱫᱟ, ᱩᱱᱠᱩ ᱠᱚᱣᱟᱜ ᱡᱟᱦᱟᱸ ᱫᱚ ᱱᱚᱣᱟ ᱦᱩᱭᱩᱜ ᱠᱟᱱᱟ B12 number ᱡᱟᱦᱟᱸ ᱥᱤᱨᱤᱭᱟᱞ ᱠᱚᱥᱪᱮᱱ ᱱᱟᱢᱵᱟᱨ ᱠᱟᱱᱟ, ᱥᱤᱨᱤᱭᱟᱞ ᱱᱟᱢᱵᱟᱨ, ᱩᱱᱠᱩ ᱠᱚᱣᱟᱜ ᱚᱱᱟ ᱨᱮᱱᱟᱜ ᱡᱟᱦᱟᱸ ᱥᱚᱦᱤ ᱚᱯᱥᱮᱱ ᱡᱟᱦᱟᱸ ᱦᱩᱭᱩᱜᱼᱟ, ᱚᱱᱟ ᱫᱚ C option ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱛᱚ ᱱᱚᱝᱠᱟ ᱞᱮᱠᱟᱛᱮ ᱟᱯᱮ ᱢᱤᱞᱟᱹᱣ ᱫᱟᱲᱮᱭᱟᱜᱼᱟ ᱯᱮ ᱟᱨ ᱟᱯᱮᱭᱟᱜ ᱠᱳᱨᱥ, ᱢᱮᱱᱫᱚ ᱟᱯᱮᱭᱟᱜ ᱠᱳᱨᱥ ᱛᱤᱱᱟᱹᱜ ᱦᱩᱭᱩᱜ ᱠᱟᱱ ᱛᱟᱯᱮᱭᱟ ᱥᱮ ᱨᱮᱝᱠ ᱛᱤᱱᱟᱹᱜ ᱱᱟᱢᱵᱟᱨ ᱟᱯᱮ ᱯᱮ ᱧᱟᱢᱮᱫ ᱠᱟᱱᱟ, ᱚᱱᱟ ᱟᱯᱮ ᱯᱮ ᱵᱤᱰᱟᱹᱣ ᱫᱟᱲᱮᱭᱟᱛᱟ ᱯᱮᱭᱟ, ᱦᱮᱸ ᱥᱮ᱾ ᱛᱚ ᱱᱚᱣᱟ ᱞᱟᱹᱜᱤᱫ ᱛᱮ ᱡᱟᱦᱟᱸ ᱠᱚ ᱮᱢ ᱠᱟᱫᱟ ᱮᱱᱥᱟᱨ ᱠᱤ, ᱮᱵᱚᱝ ᱱᱚᱣᱟ 5 ᱫᱤᱱ ᱯᱚᱨᱮ ᱡᱟᱦᱟᱸ ᱫᱚ ᱮᱱᱥᱟᱨ ᱱᱚᱣᱟ ᱢᱤᱞᱟᱹᱣ ᱠᱟᱛᱮ ᱡᱩᱫᱤ ᱟᱯᱮᱭᱟᱜ ᱡᱟᱦᱟᱸᱴᱟᱜ ᱯᱮ ᱢᱚᱱᱮᱭᱮᱫᱟ ᱡᱮ ᱵᱟᱝ, ᱯᱚᱨᱥᱚᱫ ᱠᱷᱚᱱᱟᱜ ᱡᱟᱦᱟᱸ ᱱᱚᱣᱟ ᱮᱱᱥᱟᱨ ᱠᱤ ᱠᱚ ᱮᱢ ᱠᱟᱫᱟ ᱡᱮ ᱵᱷᱩᱞ ᱜᱮᱭᱟ, ᱟᱯᱮ ᱚᱱᱟ ᱠᱤᱱᱛᱩ ᱪᱮᱞᱮᱧᱡᱽ ᱨᱮᱱᱟᱜ ᱴᱟᱭᱤᱢ ᱫᱚ 5 ᱫᱤᱱ ᱢᱮᱱᱟᱜ ᱟᱠᱟᱫᱟ᱾ ᱚᱱᱟ ᱞᱮᱠᱟᱛᱮ ᱟᱯᱮ ᱵᱷᱟᱞᱮ ᱴᱷᱤᱠ ᱮᱱᱥᱟᱨ ᱥᱤᱴ ᱥᱟᱶᱛᱮ ᱟᱯᱮᱭᱟᱜ ᱡᱟᱦᱟᱸ OMR copy ᱢᱮᱱᱟᱜ ᱟᱠᱟᱫᱟ, ᱚᱱᱟ ᱥᱟᱶᱛᱮ ᱥᱮ ᱠᱚᱥᱪᱮᱱ ᱡᱟᱦᱟᱸ ᱢᱮᱱᱟᱜ ᱟᱠᱟᱫᱟ ᱟᱯᱮ ᱴᱷᱮᱱ, ᱚᱱᱟ ᱠᱤᱱᱛᱩ ᱟᱯᱮ ᱯᱮ ᱪᱤᱠᱟᱹ ᱫᱟᱲᱮᱭᱟᱜᱼᱟ, ᱢᱤᱞᱟᱹᱣ ᱠᱟᱛᱮᱫ ᱮᱵᱚᱝ 5 ᱫᱤᱱ ᱢᱚᱫᱽᱫᱷᱮ ᱨᱮ ᱠᱤᱱᱛᱩ ᱟᱯᱮ ᱪᱮᱞᱮᱧᱡᱽ ᱦᱩᱭᱩᱜ ᱛᱟᱯᱮᱭᱟ᱾ ᱛᱮᱦᱮᱧ ᱠᱷᱚᱱᱟᱜ, ᱛᱮᱦᱮᱧ 21 ᱠᱟᱱᱟ, ᱟᱨ ᱦᱚᱭᱛᱳ 24 ᱛᱟᱹᱨᱤᱠᱷ ᱫᱷᱟᱹᱨᱤᱡ ᱢᱩᱫᱽᱨᱮ ᱟᱯᱮ ᱪᱮᱞᱮᱧᱡᱽ ᱦᱩᱭᱩᱜ ᱛᱟᱯᱮᱭᱟ᱾ ᱡᱩᱫᱤ ᱟᱯᱮᱭᱟᱜ ᱪᱮᱞᱮᱧᱡᱽ ᱥᱮ ᱛᱚᱛᱛᱷᱚ ᱚᱱᱠᱟ ᱯᱮ ᱮᱢ ᱫᱟᱲᱮᱭᱟᱜᱼᱟ, ᱛᱚᱵᱮ ᱠᱤᱱᱛᱩ ᱟᱯᱮᱭᱟᱜ ᱚᱱᱟ ᱡᱟᱦᱟᱸ ᱠᱚᱥᱪᱮᱱ ᱵᱷᱩᱞ ᱮᱱᱥᱟᱨ ᱠᱚ ᱮᱢ ᱠᱟᱫᱟ, ᱚᱸᱰᱮ ᱟᱯᱮ ᱠᱤᱱᱛᱩ ᱚᱱᱟ ᱨᱮᱱᱟᱜ ᱱᱚᱢᱵᱚᱨ ᱯᱮ ᱧᱟᱢ ᱫᱟᱲᱮᱭᱟᱜᱼᱟ, ᱡᱩᱫᱤ ᱟᱯᱮ ᱯᱨᱚᱢᱟᱱ ᱫᱟᱲᱮᱭᱟᱜᱼᱟ᱾ ᱡᱩᱫᱤ ᱚᱱᱠᱟᱱᱟᱜ ᱠᱩᱠᱞᱤ ᱠᱚ ᱢᱮᱱᱟᱜ ᱟᱠᱟᱫᱟ, ᱦᱮᱸ ᱥᱮ, ᱡᱟᱦᱟᱸ ᱫᱚ ᱵᱷᱩᱞ ᱜᱮᱛᱟ ᱠᱚᱣᱟ, ᱥᱮ ᱟᱢ ᱡᱟᱦᱟᱸ ᱛᱚᱛᱛᱷᱚᱢ ᱩᱫᱩᱜ ᱮᱢᱟ ᱠᱚ ᱠᱟᱱᱟ, ᱚᱱᱟ ᱞᱮᱠᱟᱛᱮ ᱚᱱᱟ ᱛᱚᱛᱛᱷᱚ ᱨᱮᱱᱟᱜ ᱛᱮᱞᱟ ᱡᱩᱫᱤ ᱴᱷᱤᱠᱟ, ᱛᱟᱦᱚᱞᱮ ᱚᱱᱟ ᱠᱚᱥᱪᱮᱱ ᱡᱟᱦᱟᱸ ᱠᱚ ᱠᱚᱨᱟᱣ ᱠᱟᱫᱟ ᱮᱱᱥᱟᱨ, ᱚᱱᱟ ᱞᱮᱠᱟᱛᱮ ᱟᱢᱟᱜ ᱞᱮᱠᱟᱛᱮ ᱡᱩᱫᱤ ᱴᱷᱤᱠᱟ, ᱛᱟᱦᱚᱞᱮ ᱚᱱᱟ ᱨᱮᱱᱟᱜ ᱱᱟᱢᱵᱟᱨ ᱫᱚ ᱟᱢᱮᱢ ᱧᱟᱢᱟ᱾ ᱛᱚ ᱯᱨᱚᱛᱤᱴᱤ ᱠᱚᱥᱪᱮᱱ ᱞᱟᱹᱜᱤᱫ ᱛᱮ ᱡᱟᱦᱟᱸ ᱫᱚ ᱯᱚᱨᱥᱚᱫ ᱠᱷᱚᱱᱟᱜ 100 ᱴᱟᱠᱟ ᱠᱟᱛᱮᱫ ᱢᱤᱫᱴᱟᱝ ᱠᱚᱥᱪᱮᱱ ᱪᱮᱞᱮᱧᱡᱽ ᱞᱟᱹᱜᱤᱫ ᱛᱮ 100 ᱴᱟᱠᱟ ᱠᱚ ᱫᱷᱟᱨᱡᱚ ᱟᱠᱟᱫᱟ, ᱦᱮᱸ ᱥᱮ᱾ ᱚᱱᱟ ᱮᱢ ᱴᱟᱠᱟ ᱯᱮᱢᱮᱱᱴ ᱠᱟᱛᱮᱫ ᱛᱚᱵᱮ ᱟᱱᱟᱜ ᱠᱤᱱᱛᱩ ᱟᱢᱟᱜ ᱪᱮᱞᱮᱧᱡᱽ ᱮᱠᱥᱮᱯᱴ ᱟᱠᱚ, ᱦᱮᱸ ᱥᱮ᱾ ᱮᱵᱚᱝ ᱚᱱᱟ ᱞᱮᱠᱟᱛᱮ ᱟᱠᱚ ᱠᱚ ᱵᱤᱪᱟᱹᱨᱟ, ᱧᱮᱞ ᱟᱠᱚ ᱡᱮ ᱟᱢ ᱡᱟᱦᱟᱸ ᱠᱚᱥᱪᱮᱱ ᱪᱮᱛᱟᱱ ᱨᱮ ᱟᱢᱮᱢ ᱪᱮᱞᱮᱧᱡᱽ ᱮᱫ ᱠᱟᱱᱟ, ᱥᱮ ᱟᱢᱟᱜ ᱢᱮᱱ ᱞᱮᱠᱟᱛᱮ ᱡᱮ ᱡᱟᱦᱟᱸ ᱩᱛᱛᱚᱨ ᱠᱚ ᱮᱢ ᱠᱟᱫᱟ ᱯᱚᱨᱥᱚᱫ ᱠᱷᱚᱱᱟᱜ, ᱚᱱᱟ ᱫᱚ ᱵᱷᱩᱞ ᱜᱮᱭᱟ, ᱦᱮᱸ ᱥᱮ᱾ ᱛᱚ ᱱᱚᱣᱟ ᱦᱩᱭᱩᱜ ᱠᱟᱱᱟ᱾ ᱛᱚ ᱚᱱᱠᱟ ᱞᱮᱠᱟᱛᱮ ᱟᱯᱮ ᱟᱨ ᱢᱤᱫᱴᱟᱝ ᱤᱧ ᱞᱟᱹᱭ ᱟᱯᱮ ᱠᱟᱱᱟ ᱡᱮ ᱪᱮᱫᱠᱟ ᱯᱮ ᱢᱤᱞᱟᱹᱣᱟ᱾ ᱱᱚᱰᱮ ᱛᱚ ᱯᱮ ᱧᱮᱞ ᱮᱫᱟ 10 ᱱᱟᱢᱵᱟᱨ ᱥᱤᱨᱤᱭᱟᱞ ᱡᱩᱫᱤ ᱯᱮ ᱧᱮᱞᱟ, ᱠᱚᱥᱪᱮᱱ ᱥᱤᱨᱤᱡᱽ ᱡᱟᱦᱟᱸ B ᱠᱟᱱᱟ, ᱡᱟᱦᱟᱸ ᱱᱚᱰᱮ ᱯᱮ ᱧᱮᱞᱟ 10 ᱱᱟᱢᱵᱟᱨ ᱥᱤᱨᱤᱭᱟᱞ ᱨᱮ ᱡᱟᱦᱟᱸ ᱢᱮᱱᱟᱜ ᱟᱠᱟᱫᱟ, ᱡᱮ ᱚᱯᱥᱮᱱ ᱡᱟᱦᱟᱸ ᱱᱚᱰᱮ ᱢᱮᱱᱟᱜ ᱟᱠᱟᱫᱟ, ᱡᱮ ᱱᱚᱰᱮ ᱦᱚᱸ ᱠᱤᱱᱛᱩ 10 ᱨᱮᱱᱟᱜ ᱪᱮᱫ ᱞᱮᱫᱟ, C option ᱦᱩᱭᱩᱜ ᱠᱟᱱᱟ ᱥᱚᱦᱤ ᱛᱮᱞᱟ ᱥᱮ ᱥᱚᱦᱤ ᱞᱟᱹᱱᱟᱹᱭ ᱞᱮᱠᱟᱛᱮ ᱟᱯᱮ ᱢᱤᱞᱟᱹᱣ ᱦᱩᱭᱩᱜ ᱛᱟᱯᱮᱭᱟ᱾ ᱱᱚᱣᱟ ᱡᱟᱦᱟᱸ ᱠᱚᱥᱪᱮᱱ ᱯᱮᱯᱟᱨ ᱨᱮᱱᱟᱜ ᱮᱱᱥᱟᱨ ᱥᱤᱴ ᱤᱧ ᱞᱟᱹᱭᱫᱟ, ᱚᱱᱟ ᱫᱚ ᱦᱩᱭᱩᱜ ᱠᱟᱱᱟ ᱠᱚᱥᱪᱮᱱ ᱡᱟᱦᱟᱸ ᱠᱟᱱᱟ B series ᱨᱮᱱᱟᱜ ᱠᱚᱥᱪᱮᱱ, ᱦᱮᱸᱥᱮ᱾ ᱛᱚ ᱚᱱᱟ ᱞᱮᱠᱟᱛᱮ ᱟᱯᱮ ᱱᱚᱰᱮ ᱡᱚᱛᱚ ᱜᱩᱞᱳ ᱡᱟᱦᱟᱸ ᱥᱟᱛᱴᱤ ᱢᱮᱱᱟᱜ ᱟᱠᱟᱫᱟ, ᱚᱱᱟ ᱞᱮᱠᱟ ᱥᱟᱛᱴᱤ ᱜᱮ ᱟᱯᱮ ᱠᱚᱥᱪᱮᱱ ᱨᱮᱱᱟᱜ ᱥᱟᱶᱛᱮ ᱱᱚᱣᱟ ᱮᱱᱥᱟᱨ ᱥᱤᱴ ᱨᱮᱱᱟᱜ ᱡᱟᱦᱟᱸ ᱩᱛᱛᱚᱨ ᱠᱟᱱᱟ, ᱚᱱᱟ ᱟᱯᱮ ᱢᱤᱞᱟᱹᱣ ᱯᱮ, ᱦᱮᱸᱥᱮ᱾ ᱟᱨ ᱡᱟᱦᱟᱸ ᱠᱚᱯᱮ ᱢᱚᱱᱮᱭᱮᱫ ᱠᱟᱱᱟ, ᱟᱯᱮᱭᱟᱜ ᱢᱚᱱᱮᱨᱮ ᱦᱤᱫᱤᱡ ᱢᱮᱱᱟᱜ ᱟᱠᱟᱫᱟ ᱡᱮ ᱯᱚᱨᱥᱚᱫ ᱱᱚᱣᱟ ᱡᱟᱦᱟᱸ ᱮᱱᱥᱟᱨ ᱮ ᱮᱢ ᱟᱠᱟᱫᱟ ᱵᱷᱩᱞ ᱜᱮᱭᱟ, ᱛᱟᱦᱚᱞᱮ ᱟᱯᱮ ᱠᱤᱱᱛᱩ ᱯᱮ ᱪᱮᱞᱮᱧᱡᱽ ᱫᱟᱲᱮᱭᱟᱜᱼᱟ, ᱦᱮᱸᱥᱮ᱾ ᱟᱨ ᱚᱱᱟ ᱞᱟᱹᱜᱤᱫ ᱫᱚ ᱡᱟᱦᱟᱸ ᱫᱚ 4 ᱫᱤᱱ ᱨᱮᱜᱮ ᱛᱮᱦᱮᱧ ᱠᱷᱚᱱᱟᱜ 24 ᱛᱟᱹᱨᱤᱠᱷ ᱫᱷᱟᱹᱨᱤᱡ ᱯᱚᱨᱡᱚᱱᱛᱚ ᱟᱯᱮ ᱱᱚᱣᱟ ᱯᱮ ᱪᱮᱞᱮᱧᱡᱽ ᱫᱟᱲᱮᱭᱟᱜᱼᱟ, ᱦᱮᱸᱥᱮ᱾ ᱤᱱᱟᱹ ᱯᱚᱨᱮ ᱡᱟᱦᱟᱸ ᱫᱚ ᱯᱚᱨᱥᱚᱫ ᱟᱨᱚ ᱯᱷᱟᱭᱱᱮᱞ ᱡᱟᱦᱟᱸ ᱮᱱᱥᱟᱨ ᱠᱤ ᱮᱢᱟᱭ, ᱡᱩᱫᱤ ᱴᱷᱤᱠ ᱵᱷᱩᱞ ᱛᱟᱦᱮᱱᱟ, ᱚᱱᱟ ᱥᱚᱫᱚᱨ ᱠᱟᱛᱮ ᱱᱟᱣᱟ ᱠᱟᱨᱛᱮ ᱟᱨᱚ ᱢᱤᱫᱴᱟᱝ ᱯᱷᱟᱭᱱᱮᱞ ᱮᱱᱥᱟᱨ ᱠᱤ ᱮᱢᱟᱭ᱾ ᱮᱵᱚᱝ ᱤᱱᱟᱹ ᱯᱚᱨᱮ ᱜᱮ ᱡᱟᱦᱟᱸ ᱫᱚ ᱦᱩᱭᱩᱜ ᱠᱟᱱᱟ ᱡᱮ ᱯᱚᱨᱥᱚᱫᱟᱜ ᱡᱟᱦᱟᱸ ᱠᱟᱹᱢᱤ, ᱢᱮᱱᱫᱚ ᱤᱱᱴᱟᱨᱵᱷᱤᱭᱩ ᱨᱮ ᱚᱠᱚᱭ ᱠᱚᱯᱮ ᱯᱟᱥ ᱮᱫ ᱠᱟᱱᱟ, ᱩᱱᱠᱩ ᱫᱚ ᱤᱱᱴᱟᱨᱵᱷᱤᱭᱩ ᱨᱮ ᱰᱟᱠ ᱯᱮ ᱧᱟᱢᱟ, ᱦᱮᱸᱥᱮ᱾ ᱛᱚ ᱱᱚᱣᱟ ᱛᱟᱦᱮᱸ ᱠᱟᱱᱟ ᱛᱮᱦᱮᱧᱟᱜ ᱵᱷᱤᱰᱤᱭᱳ ᱞᱮᱠᱟᱛᱮ᱾ ᱛᱚ ᱤᱱᱟᱹ ᱛᱟᱭᱚᱢ ᱯᱚᱨᱚᱵᱚᱨᱛᱤ ᱨᱮ ᱟᱨ ᱮᱴᱟᱜ ᱴᱚᱯᱤᱠ ᱟᱛᱮ ᱜᱟᱞᱚᱪ ᱦᱩᱭᱩᱜᱼᱟ᱾